ᱢᱟᱲᱟᱝ ᱨᱮᱜᱮ ᱛᱮᱦᱮᱧ ᱱᱚᱣᱟ ᱩᱫᱟᱞᱜᱩᱲᱤ ᱟᱧᱪᱚᱞᱤᱠ ᱞᱟᱛᱟᱨ ᱨᱮ ᱢᱮᱱᱟᱜᱼᱟ, ᱩᱫᱟᱞᱜᱩᱲᱤ ᱰᱤᱥᱴᱨᱤᱠᱴ ᱞᱟᱛᱟᱨ ᱨᱮ ᱢᱮᱱᱟᱜᱼᱟ ᱟᱢᱜᱩᱲᱤ ᱟᱧᱪᱚᱞᱤᱠ᱾ ᱟᱢᱜᱩᱲᱤ ᱟᱧᱪᱚᱞᱤᱠ ᱨᱮᱭᱟᱜ ᱠᱩᱱᱫᱚᱦᱟ ᱵᱟᱹᱭᱥᱤ ᱥᱚᱵᱷᱟ᱾ ᱛᱮᱦᱮᱧ ᱱᱚᱣᱟ ᱵᱟᱹᱭᱥᱤ ᱥᱚᱵᱷᱟ ᱠᱚ ᱟᱭᱳᱡᱚᱱ ᱠᱟᱜ ᱱᱚᱣᱟ ᱟᱧᱪᱚᱞᱤᱠ ᱠᱚᱢᱤᱴᱤ ᱨᱮᱱ ᱡᱚᱛᱚ ᱨᱟᱹᱥᱤᱭᱟᱹ ᱠᱟᱹᱢᱤᱭᱟᱹ ᱠᱚ, ᱟᱧᱪᱚᱞᱤᱠ ᱠᱚᱢᱤᱴᱤ ᱨᱮᱱ ᱮᱰᱵᱷᱟᱭᱡᱟᱨ ᱠᱚ, ᱟᱨ ᱱᱚᱣᱟ ᱟᱧᱪᱚᱞᱤᱠ ᱞᱟᱛᱟᱨ ᱨᱮ ᱛᱤᱱᱟᱹᱜ ᱟᱹᱛᱩ ᱢᱮᱱᱟᱜ ᱠᱚ, ᱟᱹᱛᱩ ᱨᱮᱱ ᱡᱚᱛᱚ ᱢᱚᱬᱮ ᱢᱩᱠᱷᱤᱭᱟᱹ ᱟᱨ ᱠᱚ ᱟᱭᱢᱟ ᱥᱟᱨᱦᱟᱣ᱾ ᱱᱚᱣᱟ ᱟᱧᱪᱚᱞᱤᱠ ᱞᱟᱛᱟᱨ ᱨᱮ ᱱᱚᱣᱟ ᱵᱩᱨᱩ ᱥᱩᱨ ᱨᱮ ᱱᱚᱝᱠᱟᱱᱟᱜ ᱢᱤᱫᱴᱮᱱ ᱯᱨᱳᱜᱨᱟᱢ ᱦᱩᱭᱩᱜ ᱟᱹᱰᱤ ᱡᱟᱹᱨᱩᱲ ᱛᱟᱦᱮᱸ ᱠᱟᱱᱟ᱾ ᱟᱵᱚ ᱥᱟᱱᱟᱢ ᱠᱚᱵᱚᱱ ᱵᱟᱲᱟᱭᱟ, ᱱᱚᱣᱟ ᱵᱤᱨ ᱮᱨᱤᱭᱟ ᱵᱩᱨᱩ ᱚᱧᱪᱚᱞ ᱨᱮᱱ ᱦᱚᱲ ᱟᱹᱰᱤ ᱵᱮᱠᱣᱟᱨᱰ ᱨᱮ ᱢᱮᱱᱟᱜ ᱠᱚᱣᱟ, ᱟᱭᱢᱟ ᱞᱮᱠᱟᱱᱟᱜ ᱚᱵᱷᱟᱵ ᱚᱵᱷᱤᱡᱳᱜᱽ ᱛᱟᱞᱟᱛᱮ ᱢᱮᱱᱟᱜ ᱠᱚᱣᱟ᱾ ᱱᱚᱣᱟ ᱚᱵᱷᱟᱵ ᱚᱵᱷᱤᱡᱳᱜᱽ ᱠᱷᱚᱱ ᱡᱟᱜᱽᱣᱟᱨᱚᱜ ᱞᱟᱹᱜᱤᱫ, ᱥᱚᱱᱛᱚᱨᱚᱜ ᱞᱟᱹᱜᱤᱫ ᱥᱮ ᱱᱚᱣᱟ ᱠᱷᱚᱱ ᱪᱷᱩᱴᱠᱟᱹᱨ ᱧᱟᱢ ᱞᱟᱹᱜᱤᱫ ᱢᱤᱫᱴᱮᱱ ᱮᱣᱟᱨᱱᱮᱥ ᱥᱮ ᱢᱤᱫᱴᱮᱱ ᱥᱚᱡᱟᱜᱚᱛᱟ ᱟᱹᱜᱩᱭ ᱨᱮᱭᱟᱜ ᱟᱹᱰᱤ ᱫᱚᱨᱠᱟᱨ ᱢᱮᱱᱟᱜᱼᱟ᱾ ᱟᱨ ᱚᱱᱟ ᱫᱤᱥᱟᱹ ᱩᱭᱦᱟᱹᱨ ᱠᱟᱛᱮ ᱟᱢᱜᱩᱲᱤ ᱟᱧᱪᱚᱞᱤᱠ ᱚᱠᱟᱴᱟᱜ ᱠᱚ ᱠᱟᱹᱢᱤ ᱠᱮᱫ, ᱩᱱᱠᱩ ᱵᱚᱪᱷᱚᱨ ᱵᱚᱪᱷᱚᱨ ᱱᱚᱣᱟ ᱵᱟᱹᱭᱥᱤ ᱥᱚᱵᱷᱟ ᱠᱚ ᱦᱩᱭ ᱦᱚᱪᱚᱭᱮᱫ ᱠᱟᱱᱟ ᱟᱨ ᱡᱩᱫᱟᱹ ᱡᱩᱫᱟᱹ ᱚᱧᱪᱚᱞ ᱨᱮᱠᱚ ᱦᱩᱭ ᱦᱚᱪᱚᱭᱮᱫ ᱠᱟᱱᱟ᱾ ᱡᱩᱫᱟᱹ ᱡᱩᱫᱟᱹ ᱚᱧᱪᱚᱞ ᱨᱮ ᱦᱩᱭ ᱦᱚᱪᱚ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱯᱨᱚᱛᱮᱠᱴᱤ ᱚᱧᱪᱚᱞ ᱨᱮᱱ ᱦᱚᱲ ᱠᱚ ᱥᱚᱡᱟᱜᱚᱜ, ᱯᱨᱚᱛᱮᱠᱴᱤ ᱚᱧᱪᱚᱞ ᱨᱮᱱ ᱦᱚᱲ ᱠᱚ ᱡᱟᱜᱽᱣᱟᱨᱚᱜ, ᱟᱵᱫᱷᱟᱱᱚᱜ ᱠᱚ᱾ ᱟᱨ ᱱᱚᱣᱟ ᱟᱵᱫᱷᱟᱱ ᱥᱮᱫ ᱞᱮᱠᱟᱛᱮ ᱱᱤᱛᱚᱜ ᱦᱟᱨᱟ ᱨᱟᱠᱟᱵᱚᱜ ᱠᱟᱱ, ᱵᱤᱥᱮᱥ ᱠᱟᱭᱛᱮ ᱡᱩᱣᱟᱹᱱ ᱠᱚᱲᱟ ᱠᱩᱲᱤ ᱠᱚ ᱛᱟᱞᱟᱨᱮ ᱥᱤᱠᱠᱷᱟ ᱨᱮᱭᱟᱜ ᱪᱮᱫ ᱡᱟᱹᱨᱩᱲ ᱛᱮ ᱢᱮᱱᱟᱜ, ᱥᱤᱠᱠᱷᱟ ᱨᱮᱭᱟᱜ ᱤᱢᱯᱚᱨᱴᱮᱱᱥ, ᱚᱱᱟ ᱵᱚᱨᱛᱚᱢᱟᱱ ᱥᱚᱢᱚᱭ ᱨᱮ ᱥᱠᱤᱞ ᱩᱯᱚᱨ ᱛᱮ ᱮᱰᱩᱠᱮᱥᱚᱱ ᱦᱩᱭᱩᱜ ᱠᱟᱱᱟ, ᱵᱚᱨᱛᱚᱢᱟᱱ ᱥᱚᱢᱚᱭ ᱨᱮ ᱵᱷᱳᱠᱮᱥᱚᱱᱟᱞ ᱩᱯᱚᱨ ᱛᱮ ᱯᱨᱳᱜᱨᱟᱢ ᱠᱚ ᱦᱩᱭᱩᱜ ᱠᱟᱱᱟ, ᱤᱱᱟᱹ ᱠᱟᱛᱮ ᱵᱤᱵᱷᱤᱱᱱᱚ ᱯᱨᱚᱠᱟᱨ ᱨᱮᱭᱟᱜ ᱴᱨᱮᱱᱤᱝ ᱠᱚ ᱦᱩᱭᱩᱜ ᱠᱟᱱᱟ᱾ ᱱᱚᱣᱟ ᱨᱮᱭᱟᱜ ᱢᱤᱫᱴᱮᱱ ᱥᱚᱡᱟᱜᱚᱛᱟ ᱡᱟᱜᱽᱣᱟᱨ ᱟᱹᱜᱩ ᱥᱟᱶ ᱥᱟᱶᱛᱮ ᱟᱵᱚ ᱥᱟᱱᱟᱢ ᱠᱚᱵᱚᱱ ᱵᱟᱲᱟᱭᱟ, ᱴᱤᱱ ᱮᱡᱽ ᱨᱮ ᱛᱤᱱᱟᱹᱜ ᱜᱤᱫᱽᱨᱟᱹ ᱠᱚ ᱢᱮᱱᱟᱜ ᱠᱚᱣᱟ, ᱡᱚᱛᱚ ᱜᱤᱫᱽᱨᱟᱹ ᱜᱮ ᱯᱨᱟᱭ ᱮᱞᱠᱳᱦᱚᱞ, ᱰᱨᱟᱜᱽᱥ, ᱦᱟᱺᱰᱤ, ᱪᱩᱴᱤ ᱛᱟᱢᱟᱠᱩ ᱠᱚ ᱧᱩᱭᱮᱫ ᱠᱟᱱᱟ᱾ ᱱᱚᱣᱟ ᱯᱨᱳᱜᱨᱟᱢ ᱠᱚ ᱦᱩᱭ ᱞᱮᱱᱠᱷᱟᱱ ᱜᱤᱫᱽᱨᱟᱹ ᱠᱚ ᱚᱱᱟ ᱠᱷᱚᱱ ᱠᱚ ᱥᱚᱱᱛᱚᱨᱚᱜᱼᱟ᱾ ᱚᱱᱟ ᱡᱮ ᱵᱟᱹᱲᱤᱡᱟᱜ, ᱚᱱᱟ ᱯᱨᱚᱛᱤ ᱨᱮ ᱢᱤᱫᱴᱮᱱ ᱡᱟᱜᱽᱣᱟᱨ ᱠᱚ ᱧᱟᱢᱟ, ᱥᱚᱪᱮᱛᱚᱱ ᱠᱚ ᱧᱟᱢᱟ᱾ ᱤᱱᱟᱹ ᱮᱥᱠᱟᱨ ᱫᱚ ᱵᱟᱝ, ᱟᱵᱚᱣᱟᱜ ᱥᱟᱱᱛᱟᱞ ᱥᱚᱢᱟᱡᱽ ᱨᱮ ᱵᱤᱵᱷᱤᱱᱱᱚ ᱚᱧᱪᱚᱞ ᱨᱮ ᱟᱭᱢᱟ ᱦᱚᱲᱟᱜ ᱟᱭᱢᱟ ᱟᱭᱢᱟ ᱦᱤᱨ ᱦᱤᱝᱥᱟ ᱠᱚ ᱢᱮᱱᱟᱜ ᱛᱟᱠᱚᱣᱟ᱾ ᱛᱚ ᱚᱱᱟ ᱦᱟᱥᱟ ᱠᱚ ᱪᱮᱛᱟᱱ ᱨᱮ ᱪᱮᱫ ᱞᱮᱠᱟ ᱠᱚ ᱪᱟᱥ ᱟᱵᱟᱫ ᱠᱮᱭᱟ, ᱚᱱᱟ ᱨᱮᱭᱟᱜ ᱱᱚᱞᱮᱡᱽ ᱵᱟᱝ ᱠᱷᱟᱹᱛᱤᱨ ᱛᱮ, ᱚᱱᱟ ᱨᱮᱭᱟᱜ ᱵᱟᱰᱟᱭ ᱡᱚᱝᱟᱜ ᱵᱟᱝ ᱠᱷᱟᱹᱛᱤᱨ ᱛᱮ ᱥᱚᱨᱠᱟᱨ ᱨᱮᱭᱟᱜ ᱪᱮᱫ ᱪᱮᱫ ᱠᱚ ᱟᱥᱚᱱᱤ ᱢᱮᱱᱟᱜᱼᱟ ᱢᱤᱫᱴᱮᱱ ᱱᱤᱡᱮᱨᱟᱜ ᱦᱟᱥᱟ ᱪᱮᱛᱟᱱ ᱨᱮ ᱪᱟᱥ ᱞᱟᱹᱜᱤᱫ, ᱛᱚ ᱚᱱᱟ ᱥᱚᱡᱟᱜᱚᱛᱟ ᱥᱮ ᱚᱱᱠᱟᱱᱟᱜ ᱥᱩᱵᱤᱫᱷᱟ ᱥᱮ ᱟᱥᱚᱱᱤ, ᱚᱱᱟ ᱱᱚᱣᱟ ᱠᱚ ᱮᱨᱤᱭᱟ ᱨᱮ ᱦᱮᱡ ᱞᱮᱱᱟ᱾ ᱢᱚᱡᱽ ᱢᱚᱡᱽ ᱟᱹᱠᱤᱞᱟᱱ ᱦᱚᱲ ᱠᱚᱠᱚ ᱦᱤᱡᱩᱜᱼᱟ, ᱱᱚᱣᱟ ᱠᱚ ᱵᱤᱥᱚᱭ ᱨᱮ ᱜᱟᱯᱟᱞᱢᱟᱨᱟᱣ ᱦᱩᱭᱩᱜᱼᱟ᱾ ᱚᱱᱟ ᱠᱷᱟᱹᱛᱤᱨ ᱛᱮ ᱥᱟᱱᱟᱢ ᱠᱚ ᱟᱧᱪᱚᱞᱤᱠ ᱱᱚᱣᱟ ᱵᱤᱫᱽᱨᱳᱦᱤ ᱚᱧᱪᱚᱞ ᱨᱮ᱾ ᱤᱱᱟᱹ ᱮᱥᱠᱟᱨ ᱫᱚ ᱵᱟᱝ, ᱟᱨ ᱱᱚᱣᱟ ᱥᱟᱱᱛᱟᱲ ᱥᱚᱢᱟᱡᱽ ᱨᱮ ᱛᱤᱱᱟᱹᱜ ᱟᱵᱚᱣᱟᱜ ᱟᱹᱨᱤᱪᱟᱹᱞᱤ ᱞᱟᱭᱼᱞᱟᱠᱪᱟᱨ ᱠᱚ ᱢᱮᱱᱟᱜ, ᱤᱱᱟᱹ ᱠᱚ ᱥᱟᱶ ᱥᱟᱶᱛᱮ ᱟᱹᱠᱤᱞ ᱨᱮᱭᱟᱜ ᱚᱠᱟᱴᱟᱜ ᱥᱚᱪᱮᱛᱚᱱᱚᱛᱟ, ᱟᱹᱠᱤᱞ ᱨᱮᱭᱟᱜ ᱚᱠᱟᱴᱟᱜ ᱩᱱᱱᱚᱛᱤ ᱨᱮᱭᱟᱜ ᱚᱠᱟᱴᱟᱜ ᱵᱮᱵᱚᱥᱛᱷᱟ, ᱤᱱᱟᱹ ᱠᱟᱛᱮ ᱠᱚᱨᱢᱚ ᱨᱮᱭᱟᱜ ᱚᱠᱟᱴᱟᱜ ᱥᱚᱝᱥᱠᱨᱤᱛᱤ, ᱚᱱᱟ ᱠᱚᱨᱢᱚ ᱨᱮᱭᱟᱜ ᱥᱚᱝᱥᱠᱨᱤᱛᱤ ᱛᱮᱦᱮᱧ ᱱᱚᱝᱠᱟᱱᱟᱜ ᱠᱚᱱᱯᱷᱟᱨᱮᱱᱥ ᱠᱚ, ᱱᱚᱝᱠᱟᱱᱟᱜ ᱚᱫᱷᱤᱵᱮᱥᱚᱱ ᱠᱚ ᱦᱩᱭ ᱞᱮᱱᱠᱷᱟᱱ ᱱᱚᱣᱟ ᱟᱵᱚ ᱛᱟᱞᱟᱨᱮ ᱦᱤᱡᱩᱜᱼᱟ᱾ ᱛᱚ ᱚᱱᱟ ᱥᱮᱫ ᱞᱮᱠᱟᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱯᱩᱨᱟᱹᱭ ᱠᱩᱨᱩᱢᱩᱴᱩᱭᱮᱫ ᱠᱟᱱᱟ, ᱡᱮᱢᱚᱱ ᱟᱵᱚᱣᱟᱜ ᱥᱟᱱᱛᱟᱲ ᱥᱚᱢᱟᱡᱽ ᱨᱮᱱ ᱜᱤᱫᱽᱨᱟᱹ ᱠᱚ ᱚᱞᱚᱜ ᱯᱟᱲᱦᱟᱜ ᱡᱟᱛᱮ ᱠᱚ ᱞᱟᱦᱟᱜ, ᱟᱨ ᱥᱟᱱᱛᱟᱲ ᱥᱚᱢᱟᱡᱽ ᱨᱮᱱ ᱛᱤᱱᱟᱹᱜ ᱜᱚᱜᱚ ᱵᱟᱵᱟ ᱠᱚ ᱢᱮᱱᱟᱜ ᱠᱚ, ᱩᱱᱠᱩ ᱥᱟᱱᱟᱢ ᱜᱚᱜᱚ ᱵᱟᱵᱟ ᱠᱚ ᱢᱚᱡᱽ ᱦᱚᱲᱢᱚᱣᱟᱱ ᱛᱮ ᱡᱮᱢᱚᱱ ᱟᱵᱚᱣᱟᱜ ᱠᱚᱨᱢᱚ ᱨᱮᱭᱟᱜ ᱥᱚᱝᱥᱠᱨᱤᱛᱤ ᱨᱮᱠᱚ ᱞᱟᱹᱜᱤᱫ ᱯᱟᱲᱟᱜ᱾ ᱱᱤᱭᱟᱹ ᱚᱠᱛᱮ ᱨᱮ ᱟᱵᱚ ᱥᱟᱱᱟᱢ ᱠᱚᱴᱷᱮᱱ ᱞᱟᱹᱭ ᱥᱚᱫᱚᱨ ᱥᱟᱱᱟᱭᱮᱫᱤᱧ ᱠᱟᱱᱟ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱫᱽᱫᱳᱜᱽ ᱛᱮ ᱟᱨ ᱥᱟᱱᱛᱟᱲ ᱥᱚᱢᱟᱡᱽ ᱨᱮᱭᱟᱜ ᱡᱚᱛᱚ ᱫᱚᱞ ᱥᱚᱝᱜᱚᱴᱷᱚᱱ ᱨᱮᱭᱟᱜ ᱜᱚᱲᱚ ᱥᱮᱫ ᱞᱮᱠᱟᱛᱮ ᱱᱤᱭᱟᱹ ᱫᱷᱟᱣ ᱩᱫᱟᱞᱜᱩᱲᱤ ᱨᱮᱭᱟᱜ ᱡᱚᱝᱜᱚᱞᱜᱩᱲᱤ ᱜᱟᱶ ᱨᱮ ᱥᱮ NC ᱢᱳᱦᱨᱟᱵᱟᱨᱤ ᱨᱮ ᱢᱤᱫᱴᱮᱱ ᱜᱟᱹᱵᱨᱩ ᱫᱤᱥᱚᱢ ᱢᱚᱦᱳᱛᱥᱚᱵ ᱦᱩᱭᱩᱜ ᱠᱟᱱᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱡᱟᱱᱟᱢ ᱢᱟᱦᱟ 26 ᱢᱟᱨᱪ ᱫᱤᱥᱟᱹ ᱩᱭᱦᱟᱹᱨ ᱛᱩᱞᱩᱡ ᱢᱟᱨᱪ ᱪᱟᱸᱫᱳ ᱨᱮᱭᱟᱜ 25, 26 ᱟᱨ 27 ᱛᱟᱹᱨᱤᱠᱷ, 25, 26 ᱟᱨ 27 ᱛᱟᱹᱨᱤᱠᱷ ᱚᱠᱟᱴᱟᱜ ᱜᱟᱹᱵᱨᱩ ᱫᱤᱥᱚᱢ ᱢᱚᱦᱳᱛᱥᱚᱵ ᱦᱩᱭᱩᱜ ᱠᱟᱱ, ᱱᱚᱣᱟ ᱜᱟᱹᱵᱨᱩ ᱫᱤᱥᱚᱢ ᱢᱚᱦᱳᱛᱥᱚᱵ ᱨᱮᱦᱚᱸ ᱟᱥᱟᱢ ᱫᱤᱥᱚᱢ ᱨᱮᱱ ᱡᱚᱛᱚ ᱜᱚᱜᱚ ᱵᱟᱵᱟ, ᱵᱚᱭᱦᱟ ᱢᱤᱥᱨᱟ ᱠᱚ, ᱥᱚᱢᱟᱡᱽ ᱥᱩᱥᱟᱹᱨᱤᱭᱟᱹ ᱠᱚ ᱟᱨ ᱵᱤᱥᱮᱥ ᱠᱟᱭᱛᱮ ᱡᱩᱣᱟᱹᱱ ᱠᱚᱲᱟ ᱠᱩᱲᱤ ᱠᱚ ᱦᱤᱡᱩᱜ ᱨᱮᱭᱟᱜ ᱞᱮ ᱱᱮᱦᱚᱨᱮᱫ ᱠᱟᱱᱟ᱾ ᱟᱵᱚ ᱥᱟᱱᱟᱢ ᱠᱚᱵᱚᱱ ᱵᱟᱲᱟᱭᱟ ᱯᱟᱹᱦᱤᱞ ᱫᱷᱟᱣ ᱱᱚᱣᱟ ᱜᱟᱹᱵᱨᱩ ᱫᱤᱥᱚᱢ ᱢᱚᱦᱳᱛᱥᱚᱵ ᱦᱩᱭᱩᱜ ᱠᱟᱱᱟ᱾ ᱟᱨ ᱜᱟᱹᱵᱨᱩ ᱫᱤᱥᱚᱢ ᱢᱚᱦᱳᱛᱥᱚᱵ ᱫᱚ ᱢᱤᱫᱴᱮᱱ ᱢᱚᱦᱳᱛᱥᱚᱵ ᱢᱚᱛᱚᱡ ᱫᱚ ᱵᱟᱝ ᱠᱟᱱᱟ᱾ ᱜᱟᱹᱵᱨᱩ ᱫᱤᱥᱚᱢ ᱢᱚᱦᱳᱛᱥᱚᱵ ᱢᱤᱫᱴᱮᱱ ᱟᱵᱚᱣᱟᱜ ᱡᱟᱛᱤᱭᱚ ᱯᱚᱨᱤᱪᱚᱭ ᱠᱟᱱᱟ, ᱥᱣᱟᱵᱷᱤᱢᱟᱱ ᱠᱟᱱᱟ, ᱟᱛᱢᱚᱥᱚᱱᱢᱟᱱ ᱠᱟᱱᱟ ᱟᱨ ᱢᱤᱫᱴᱮᱱ ᱡᱟᱛᱤᱭᱚ ᱥᱚᱝᱜᱨᱟᱢ ᱠᱟᱱᱟ᱾ ᱱᱚᱣᱟ ᱥᱚᱝᱜᱨᱟᱢ ᱥᱮᱫ ᱞᱮᱠᱟᱛᱮ ᱡᱮᱢᱚᱱ ᱟᱵᱚ ᱱᱟᱣᱟ ᱦᱩᱫᱤᱥ ᱦᱮᱡ ᱵᱚᱱ, ᱱᱟᱣᱟ ᱯᱚᱨᱤᱵᱚᱨᱛᱚᱱ ᱯᱷᱮᱨᱟᱣ ᱦᱮᱡ ᱵᱚᱱ, ᱟᱨ ᱚᱱᱠᱟ ᱥᱮᱫ ᱞᱮᱠᱟᱛᱮ ᱚᱱᱟ ᱫᱷᱟᱨᱟ ᱨᱮᱭᱟᱜ ᱜᱮ ᱯᱨᱳᱜᱨᱟᱢ ᱠᱚ ᱫᱚᱦᱚ ᱠᱟᱱᱟ᱾